ᱛᱚ ᱡᱚᱦᱟᱨ ᱜᱮ, ᱥᱟᱹᱜᱩᱱ ᱫᱟᱨᱟᱢ ᱫᱟᱫᱩ ᱢᱟᱱᱰᱤ ᱤᱭᱩᱴᱩᱵᱽ ᱪᱮᱱᱮᱞ ᱨᱮ᱾ ᱟᱨ ᱛᱮᱦᱮᱧ ᱵᱚᱱ ᱧᱮᱞ ᱫᱟᱲᱮᱭᱟᱜᱼᱟ, ᱛᱮᱦᱮᱧ ᱫᱚ ᱢᱚᱰᱤ ᱫᱤᱱ ᱠᱟᱱᱟ᱾ ᱟᱨ ᱛᱮᱦᱮᱧ ᱞᱮᱠᱟᱱ ᱫᱤᱱ ᱨᱮ ᱛᱚ ᱛᱮᱦᱮᱧ ᱢᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱥᱟᱶᱛᱮ ᱨᱟᱹᱥᱠᱟᱹ ᱥᱟᱶᱛᱮ ᱟᱹᱰᱤ ᱢᱚᱡᱽ ᱛᱮᱦᱮᱧ ᱫᱚ ᱥᱟᱠᱨᱟᱛ ᱜᱮ ᱥᱟᱠᱨᱟᱛ ᱠᱟᱱᱟ ᱠᱚ ᱢᱮᱱᱟ᱾ ᱛᱚ ᱛᱮᱦᱮᱧ ᱫᱚ ᱟᱨ ᱟᱞᱮ ᱥᱮᱫ ᱦᱟᱴ ᱦᱩᱭᱩᱜᱼᱟ, ᱟᱨ ᱚᱸᱰᱮ ᱵᱚᱱ ᱪᱟᱞᱟᱜᱼᱟ᱾ ᱟᱨ ᱛᱮᱦᱮᱧ ᱫᱚ ᱟᱞᱮ ᱦᱟᱹᱠᱩ ᱟᱨ ᱥᱩᱠᱨᱤ ᱡᱤᱞ ᱟᱹᱰᱤ ᱡᱳᱨ ᱦᱟᱹᱠᱩ ᱞᱮ ᱜᱚᱡ ᱠᱮᱫ ᱠᱚᱣᱟ, ᱥᱩᱠᱨᱤ ᱡᱤᱞ ᱞᱮ ᱦᱟᱛᱟᱣ ᱠᱟᱜᱼᱟ᱾ ᱟᱨ ᱛᱚ ᱛᱮᱦᱮᱧ ᱫᱚ ᱯᱤᱴᱷᱟᱹ ᱦᱩᱭᱩᱜᱼᱟ ᱟᱨ ᱧᱮᱞᱟᱵᱚᱱ ᱟᱨ ᱡᱚᱢ ᱦᱩᱭᱩᱜᱼᱟ ᱚᱠᱟ ᱞᱮᱠᱟᱱᱟᱜ᱾ ᱛᱚ ᱟᱨ ᱢᱤᱫᱴᱟᱝ ᱟᱨᱫᱟᱥ ᱠᱟᱹᱱᱟᱹᱧ ᱫᱩᱠ ᱥᱟᱞᱟᱜ ᱛᱮ, ᱡᱮ ᱛᱮᱦᱮᱧ ᱤᱧᱟᱹᱜ ᱢᱳᱵᱟᱭᱤᱞ ᱨᱳᱰ ᱨᱮ ᱧᱩᱨ ᱮᱱᱟ, ᱛᱚ ᱯᱚᱥᱟᱜ ᱟᱠᱟᱱᱟ ᱟᱨ ᱵᱮᱥᱤ ᱦᱟᱸᱜ ᱵᱞᱚᱜᱤᱝ ᱠᱚ ᱯᱟᱞᱮᱱ ᱵᱟᱭ ᱜᱟᱱᱚᱜᱼᱟ, ᱚᱱᱟᱜᱤᱧ ᱟᱥᱟᱭᱟ᱾ ᱟᱨ ᱵᱚᱱ ᱧᱮᱞ ᱞᱮᱜᱮ ᱛᱟᱦᱚᱞᱮ ᱛᱮᱦᱮᱧ ᱪᱮᱫ ᱠᱚ ᱪᱮᱠᱟ ᱦᱩᱭᱩᱜ ᱠᱟᱱᱟ ᱠᱟᱨᱡᱚᱠᱨᱚᱢ ᱠᱚ᱾ ᱢᱟ ᱛᱚᱵᱮ ᱠᱷᱟᱱ ᱧᱮᱞ ᱛᱟᱵᱚᱱ ᱯᱮ ᱞᱟᱦᱟ ᱥᱮᱱ᱾ ᱛᱚ ᱟᱨ ᱯᱷᱟᱭᱱᱟᱞᱤ ᱥᱩᱠᱨᱤ ᱡᱤᱞ ᱠᱚ ᱜᱮᱫ ᱦᱩᱭᱱᱟ ᱟᱨ ᱛᱮᱦᱮᱧ ᱫᱚ ᱥᱩᱠᱨᱤ ᱡᱤᱞ 4 ᱠᱤᱞᱳ ᱞᱮ ᱦᱟᱛᱟᱣ ᱠᱟᱜᱼᱟ᱾ ᱟᱨ ᱤᱧ ᱢᱮᱱᱟ ᱛᱮᱦᱮᱧ ᱫᱚ ᱦᱟᱴ ᱦᱚᱸ ᱦᱩᱭᱩᱜ ᱠᱟᱱᱟ ᱟᱨ ᱛᱮᱦᱮᱧ ᱫᱚ ᱵᱟᱸᱣᱲᱤ ᱦᱟᱴ ᱦᱩᱭᱩᱜ ᱠᱟᱱᱟ ᱟᱞᱮ ᱥᱮᱫ ᱨᱮ᱾ ᱛᱚᱵᱮ ᱧᱮᱞᱟ ᱟᱨ ᱛᱮᱦᱮᱧ ᱫᱚ ᱪᱟᱞᱟᱜ ᱦᱩᱭᱩᱜᱼᱟ ᱦᱟᱴ ᱥᱮᱱ ᱜᱮ᱾ ᱟᱨ ᱚᱠᱟ ᱞᱮᱠᱟ ᱪᱟᱞᱟᱜ ᱦᱩᱭᱩᱜᱼᱟ ᱟᱨ ᱱᱤᱛᱚᱜ ᱫᱚ ᱩᱢᱩᱜ ᱪᱟᱞᱟᱜ ᱦᱩᱭᱩᱜᱼᱟ᱾ ᱢᱟ ᱛᱚᱵᱮ ᱠᱷᱟᱱ ᱤᱱᱠᱟᱹ ᱜᱮ᱾ ᱟᱨ ᱥᱩᱠᱨᱤ ᱡᱤᱞ ᱜᱮᱫ ᱫᱚ ᱦᱟᱸᱜ ᱵᱟᱹᱧ ᱫᱮᱠᱷᱟᱣᱟᱫ ᱛᱟᱵᱚᱱᱟ, ᱪᱮᱫᱟᱜ ᱥᱮ ᱚᱱᱟ ᱫᱚ ᱜᱮᱫ ᱦᱩᱭ ᱠᱮᱭᱟᱹᱧ ᱞᱟᱦᱟᱨᱮ, ᱪᱮᱫᱟᱜ ᱥᱮ ᱤᱧ ᱜᱮᱫ ᱚᱠᱚᱭ ᱠᱮᱢᱮᱨᱟᱭᱟ, ᱚᱱᱟᱛᱮ ᱠᱮᱢᱮᱨᱟ ᱵᱟᱹᱧ ᱫᱟᱲᱮ ᱟᱠᱟᱫ ᱛᱟᱵᱚᱱᱟ᱾ ᱢᱟ ᱛᱚᱵᱮ ᱠᱷᱟᱱ ᱴᱷᱤᱠ ᱜᱮᱭᱟ, ᱟᱨ ᱛᱚᱵᱮ ᱵᱚᱱ ᱧᱮᱞ ᱞᱮᱜᱮ ᱱᱤᱛᱚᱜ ᱚᱠᱟ ᱞᱮᱠᱟ ᱪᱟᱞᱟᱣ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱥᱟᱭᱠᱮᱞ ᱛᱮ ᱱᱤᱛᱚᱜ ᱫᱚ ᱦᱟᱴᱤᱧ ᱪᱟᱞᱟᱜ ᱠᱟᱱᱟ᱾ ᱛᱚ ᱮᱠᱞᱟ ᱜᱤᱧ ᱪᱟᱞᱟᱜ ᱠᱟᱱᱟ, ᱡᱟᱥᱴ ᱟᱨ ᱱᱤᱛᱚᱜ ᱥᱚᱸᱜᱮᱧ ᱪᱟᱞᱟᱜᱼᱟ, ᱠᱟᱨᱟᱦᱤᱧ ᱟᱹᱜᱩᱭᱟ ᱟᱨ ᱢᱤᱫᱴᱟᱝ ᱫᱟᱞᱤᱧ ᱟᱹᱜᱩᱭᱟ᱾ ᱛᱚ ᱚᱱᱟᱛᱮ ᱟᱹᱰᱤ ᱩᱥᱟᱹᱨᱟ ᱜᱤᱧ ᱪᱟᱞᱟᱜ ᱠᱟᱱᱟ ᱦᱟᱸᱜ ᱥᱟᱭᱠᱮᱞ ᱛᱮ᱾ ᱴᱷᱤᱠ ᱜᱮᱭᱟ, ᱢᱟ ᱛᱚᱵᱮ ᱦᱟᱸᱜ ᱩᱛᱟᱹᱨ ᱜᱮ ᱱᱤᱛᱚᱜ᱾ ᱛᱟᱦᱚᱞᱮ ᱟᱨ ᱪᱮᱫ ᱦᱚᱸ ᱵᱟᱹᱱᱩᱜᱼᱟ, ᱡᱟᱦᱟᱸ ᱴᱩᱠᱩᱡ ᱤᱧ ᱦᱟᱛᱟᱣ ᱢᱮᱱᱛᱮ, ᱥᱮ ᱚᱱᱟ ᱦᱚᱸ ᱵᱟᱹᱧ ᱧᱟᱢ ᱞᱮᱜᱼᱟ, ᱡᱚᱛᱚ ᱪᱟᱵᱟ ᱟᱠᱟᱱᱟ᱾ ᱟᱨ ᱱᱤᱛᱚᱜ ᱫᱚ ᱦᱟᱸᱜ ᱤᱧ ᱧᱮᱞᱟ, ᱨᱩᱣᱟᱹᱲ ᱟᱨ ᱚᱲᱟᱜ ᱥᱮᱫ ᱤᱧ ᱯᱷᱳᱱᱟ, ᱪᱮᱫ ᱠᱟᱹᱢᱤ ᱠᱚᱧ ᱧᱮᱞᱟ᱾ ᱞᱚᱥ ᱜᱮ ᱯᱟᱲᱟᱣ ᱮᱱ ᱛᱤᱧᱟᱹ᱾ ᱥᱮ ᱢᱟᱱᱮ ᱡᱟᱦᱟᱸ ᱨᱮ ᱡᱟᱦᱟᱸ ᱵᱟᱲᱟᱭ ᱛᱟᱦᱮᱸ ᱠᱤ ᱴᱩᱠᱩᱡ ᱛᱟᱦᱮᱱᱟ, ᱟᱨ ᱚᱸᱰᱮ ᱦᱚᱸ ᱴᱩᱠᱩᱡ ᱫᱚ ᱵᱟᱠᱚ ᱟᱹᱜᱩ ᱠᱟᱜᱼᱟ, ᱛᱚ ᱚᱸᱰᱮ ᱦᱚᱸ ᱞᱚᱥ ᱟᱨ ᱞᱚᱥ ᱨᱮ ᱛᱟᱦᱮᱸ ᱯᱟᱲᱟᱣ ᱮᱱᱟ᱾ ᱛᱚ ᱱᱤᱛᱚᱜ ᱤᱧ ᱪᱟᱞᱟᱜ ᱠᱟᱱᱟ ᱯᱚᱴᱠᱟ ᱦᱟᱴ ᱥᱮᱫ, ᱟᱨ ᱚᱱᱛᱮ ᱱᱤᱛᱚᱜ ᱚᱠᱟ ᱞᱮᱠᱟ ᱯᱚᱴᱠᱟ ᱛᱤᱱᱟᱹᱜ ᱠᱚ ᱟᱹᱜᱩ ᱠᱟᱜᱼᱟ᱾ ᱢᱟ ᱛᱚᱵᱮ ᱴᱷᱤᱠ ᱜᱮᱭᱟ᱾ ᱟᱨ ᱱᱤᱛᱚᱜ ᱫᱚ ᱫᱩᱲᱩᱵ ᱦᱩᱭ ᱠᱟᱱᱟ ᱟᱨ ᱚᱲᱟᱜ ᱨᱮ᱾ ᱛᱚ ᱩᱱᱤ ᱯᱤᱴᱷᱟᱹ ᱪᱚᱸᱫᱟ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱥᱟᱶᱛᱮ ᱚᱱᱛᱮ ᱨᱮᱦᱚᱸ ᱡᱤᱞ ᱢᱮᱱᱟᱜ ᱛᱟᱞᱮᱭᱟ᱾ ᱚᱱᱟ ᱯᱤᱴᱷᱟᱹ ᱜᱮ ᱨᱟᱯᱟᱜ ᱦᱩᱭ ᱠᱟᱱᱟᱞᱮ, ᱧᱮᱞ ᱫᱟᱲᱮᱭᱟᱜ ᱠᱟᱱᱟ ᱯᱮ᱾ ᱟᱨ ᱥᱟᱶᱛᱮ ᱱᱚᱛᱮ ᱨᱮ ᱡᱤᱞ, ᱥᱩᱠᱨᱤ ᱡᱤᱞ ᱟᱨ ᱥᱤᱢ ᱡᱤᱞ ᱠᱟᱱᱟ᱾ ᱟᱨ ᱛᱚ ᱛᱮᱦᱮᱧᱟᱜ ᱫᱚ ᱥᱩᱠᱨᱤ ᱡᱤᱞ ᱯᱤᱴᱷᱟᱹ ᱠᱚᱦᱚᱸ ᱡᱚᱢ ᱦᱩᱭᱱᱟ, ᱟᱨ ᱥᱤᱢ ᱡᱤᱞ ᱯᱤᱴᱷᱟᱹ ᱵᱟᱹᱠᱤ ᱢᱮᱱᱟᱜᱼᱟ᱾ ᱟᱨ ᱛᱮᱦᱮᱧ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱛᱮᱦᱮᱧ ᱫᱚ ᱟᱞᱮ ᱚᱲᱟᱜ ᱨᱮ ᱢᱤᱫᱴᱟᱝ ᱦᱟᱹᱛᱤ ᱦᱮᱡ ᱞᱮᱱᱟᱭ ᱟᱹᱰᱤ ᱡᱳᱨ ᱛᱮᱜᱮ, ᱟᱨ ᱟᱹᱰᱤ ᱡᱳᱨ ᱞᱮ ᱞᱟᱜᱟ ᱦᱚᱴᱚ ᱠᱟᱫᱮᱭᱟ᱾ ᱟᱨ ᱞᱟᱜᱟ ᱦᱚᱴᱚ ᱦᱮᱡ ᱠᱟᱛᱮ ᱜᱮ ᱯᱤᱴᱷᱟᱹ ᱠᱚ ᱡᱚᱢ ᱵᱟᱲᱟ ᱦᱩᱭᱱᱟ᱾ ᱛᱚᱵᱮ ᱴᱷᱤᱠ ᱜᱮᱭᱟ, ᱟᱨᱚ ᱧᱮᱞ ᱞᱮᱜᱮ ᱛᱮᱦᱮᱧᱟᱜ ᱤᱱᱠᱟᱹ ᱜᱮ᱾ ᱱᱚᱣᱟ ᱫᱚ ᱠᱩᱢᱵᱟᱹ ᱠᱟᱱᱟ, ᱟᱨ ᱠᱩᱢᱵᱟᱹ ᱨᱮᱞᱮ ᱫᱷᱚᱨᱟᱣᱮᱫᱼᱟ᱾ ᱧᱮᱞ ᱛᱟᱵᱚᱱ ᱯᱮ ᱚᱠᱟ ᱞᱮᱠᱟ ᱫᱷᱚᱨᱟᱜ ᱠᱟᱱᱟ᱾ Beats. Okay, let's go.